ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱡᱷᱮᱸᱴ ᱵᱚᱸᱜᱟ 21, ᱥᱟᱹᱨᱫᱤ ᱢᱟᱦᱟ ᱟᱨ ᱵᱟᱝ 8 ᱡᱩᱱ ᱟᱨ ᱜᱩᱨᱩᱵᱟᱨ᱾ ᱟᱨ ᱱᱤᱛᱚᱜ ᱫᱚ ᱱᱟᱦᱟᱜ ᱥᱮᱴᱮᱨ ᱦᱩᱭ ᱠᱟᱱᱟ ᱦᱮᱢᱵᱨᱚᱢ ᱵᱟᱹᱠᱷᱩᱞ ᱚᱲᱟᱜ᱾ ᱱᱚᱰᱮ ᱜᱤᱨᱟᱹ ᱛᱚᱞ ᱦᱩᱭᱩᱜ ᱠᱟᱱᱟ᱾ ᱱᱚᱣᱟ ᱫᱚ ᱱᱟᱦᱟᱜ ᱱᱟᱣᱟ ᱵᱟᱯᱞᱟ᱾ ᱟᱨ ᱴᱷᱤᱠ ᱜᱮᱭᱟ, ᱫᱮᱞᱟ ᱵᱷᱤᱛᱤᱨ ᱥᱮᱱ ᱵᱚᱞᱚ ᱞᱮᱱ ᱜᱮ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱠᱟᱹᱢᱤ ᱦᱚᱨᱟ ᱪᱟᱹᱞᱩ ᱟᱠᱟᱱᱟ᱾ ᱯᱮᱲᱟ ᱞᱤᱥᱴ ᱪᱟᱹᱞᱩ ᱟᱠᱟᱱᱟ, ᱱᱚᱰᱮ ᱵᱚᱱ ᱧᱮᱞ ᱫᱟᱲᱮᱭᱟᱜ ᱠᱟᱱᱟ᱾ ᱴᱷᱤᱠ ᱜᱮᱭᱟ, ᱫᱮᱞᱟ ᱵᱚ ᱯᱮᱲᱟ ᱵᱚ ᱞᱤᱥᱴ ᱧᱚᱜ ᱞᱮᱠᱚ ᱜᱮ᱾ ᱴᱚᱞᱟ ᱜᱤᱨᱟᱹ ᱫᱚ ᱵᱟᱝ, ᱫᱚ ᱵᱟᱭ ᱧᱩᱛᱩᱢᱚᱜᱼᱟ᱾ ᱟᱫᱚ ᱵᱟᱝᱟ, ᱴᱚᱞᱟ ᱦᱳᱭ, ᱱᱤᱛᱚᱜ ᱯᱮᱲᱟ ᱞᱤᱥᱴ ᱪᱟᱵᱟᱭᱮᱱᱟ᱾ ᱟᱨ ᱜᱤᱨᱟᱹ ᱦᱚᱸ ᱛᱚᱞ ᱦᱩᱭᱱᱟ᱾ ᱱᱤᱛᱚᱜ ᱚᱠᱟ ᱚᱠᱟ ᱯᱟᱥᱴᱟ ᱱᱟᱜ, ᱚᱠᱟ ᱚᱠᱟ ᱟᱹᱛᱩ, ᱚᱸᱰᱮ ᱱᱤᱛᱚᱜ ᱵᱚᱱ ᱧᱮᱞ ᱥᱚᱡᱷᱮᱭᱟ᱾ ᱟᱨ ᱠᱤᱪᱷᱩ ᱜᱷᱟᱹᱲᱤᱡ ᱠᱷᱟᱱ ᱜᱮ ᱜᱤᱨᱟᱹ ᱛᱚᱞ ᱪᱟᱵᱟᱜ ᱠᱟᱱᱟ᱾ ᱟᱨ ᱫᱤᱱ ᱠᱚ ᱴᱷᱟᱹᱣᱠᱟᱹ ᱦᱩᱭᱩᱜᱼᱟ, ᱚᱠᱟ ᱫᱤᱱ ᱠᱷᱟᱱ ᱫᱚ ᱱᱟᱯᱟᱭᱚᱜᱼᱟ᱾ ᱴᱷᱤᱠ ᱜᱮ, ᱫᱮᱞᱟ, ᱚᱱᱟ ᱠᱚᱵᱚ ᱴᱷᱟᱹᱣᱠᱟᱹ ᱧᱚᱜ ᱞᱮᱜᱮ᱾ ᱟᱯᱮᱭᱟᱜ ᱫᱚ ᱴᱷᱤᱠ ᱜᱮ᱾ ᱵᱟᱝᱟ, ᱟᱢᱟᱜ ᱫᱚ ᱵᱟᱝ᱾ ᱟᱨ ᱱᱤᱛᱚᱜ ᱫᱚ ᱱᱟᱦᱟᱜ ᱫᱤᱱ ᱜᱤᱨᱟᱹ ᱥᱟᱶᱛᱮ ᱦᱟᱸᱰᱮᱱ ᱠᱚ ᱢᱚᱬᱮ ᱢᱟᱯᱟᱧᱡᱤ ᱜᱤᱨᱟᱹ ᱱᱚᱰᱮ ᱡᱟᱢᱰᱤᱦᱟᱹ ᱠᱚᱲᱮ ᱫᱚᱭ ᱪᱟᱞᱟᱠᱤᱱ ᱠᱟᱱᱟ᱾ ᱟᱨ ᱚᱱᱟ ᱫᱤᱱ ᱨᱮᱜᱮ ᱱᱟᱦᱟᱜ ᱟᱵᱚᱣᱟᱜ ᱴᱷᱟᱹᱣᱠᱟᱹᱭᱮᱱᱟ᱾ ᱴᱷᱤᱠ ᱜᱮᱭᱟ, ᱜᱤᱨᱟᱹ ᱠᱚ ᱛᱚᱞ ᱴᱷᱟᱹᱣᱠᱟᱹ ᱦᱩᱭᱱᱟ, ᱜᱤᱨᱟᱹ ᱠᱚᱵᱚ ᱛᱚᱞ ᱠᱮᱜᱼᱟ᱾ ᱦᱤᱡᱩᱜ ᱠᱟᱱ ᱤᱝᱨᱮᱡᱤ ᱢᱟᱹᱦᱤᱛ 22/6/2023 ᱜᱩᱨᱩᱵᱟᱨ ᱨᱮᱫᱚ ᱱᱟᱦᱟᱜ ᱯᱮᱲᱟ ᱠᱚ ᱡᱟᱣᱨᱟᱜᱼᱟ᱾ ᱟᱨ 23/6/2023 ᱥᱩᱠᱩᱞᱵᱟᱨ ᱨᱮᱫᱚ ᱱᱟᱦᱟᱜ ᱵᱟᱨᱦᱟ ᱜᱟᱹᱰᱤ ᱟᱹᱛᱩ ᱵᱚ ᱪᱟᱞᱟᱜᱼᱟ ᱵᱟᱹᱦᱩ ᱟᱹᱜᱩ᱾ ᱟᱨ 24/6/2023 ᱥᱩᱱᱵᱟᱨ ᱫᱚ ᱱᱚᱰᱮ ᱵᱷᱩᱨᱱᱟᱴ ᱦᱩᱭᱩᱜᱼᱟ, ᱟᱥᱮᱱ ᱫᱟᱜ ᱦᱩᱭᱩᱜᱼᱟ᱾ ᱱᱚᱣᱟ ᱫᱚ ᱵᱟᱲᱟᱭ ᱠᱟᱜ ᱛᱟᱵᱚᱱ ᱯᱮ, ᱱᱚᱣᱟ ᱫᱚ ᱢᱟᱨᱟᱝ ᱵᱟᱯᱞᱟ ᱟᱨ ᱵᱟᱝ ᱫᱩᱣᱟᱹᱨ ᱵᱟᱯᱞᱟ᱾ ᱟᱨ ᱟᱹᱰᱤ ᱜᱩᱲ ᱜᱩᱲ ᱱᱟᱦᱟᱜ ᱵᱚ ᱮᱱᱮᱡᱼᱟ᱾ ᱱᱚᱣᱟ ᱫᱚ ᱱᱟᱦᱟᱜ ᱠᱚᱲᱟ ᱚᱲᱟᱜ, ᱡᱟᱦᱟᱸ ᱱᱚᱜᱼᱚᱭ ᱪᱟᱞᱟᱣᱮᱱ ᱞᱮᱜᱮ 5 ᱫᱤᱱ ᱜᱟᱱ ᱪᱮᱫ ᱪᱚ ᱚᱱᱟ ᱧᱮᱯᱮᱞ ᱠᱚ ᱦᱮᱡ ᱞᱮᱱᱟ, ᱚᱱᱟ ᱯᱩᱨᱟᱹ ᱴᱷᱤᱠ ᱴᱷᱟᱠ ᱦᱩᱭᱮᱱ ᱛᱟᱵᱚᱱᱟ, ᱜᱤᱨᱟᱹ ᱛᱚᱞ ᱦᱩᱭᱱᱟ᱾ ᱟᱨ ᱨᱟᱛ ᱛᱟᱭᱱᱚᱢ ᱱᱟᱦᱟᱜ ᱵᱟᱠᱚ ᱵᱟᱯᱞᱟ, ᱱᱚᱣᱟ ᱱᱟᱣᱟ ᱵᱟᱯᱞᱟ ᱠᱟᱱᱟ, ᱚᱱᱟᱛᱮ ᱵᱟᱹᱲᱩ ᱨᱟᱛ ᱢᱟᱲᱟᱝ ᱨᱮᱜᱮ ᱱᱟᱦᱟᱜ ᱵᱟᱯᱞᱟ ᱫᱤᱱ ᱫᱚ ᱱᱟᱦᱟᱜ ᱴᱷᱟᱹᱣᱠᱟᱹᱭᱮᱱᱟ᱾ ᱦᱤᱡᱩᱜ ᱠᱟᱱ ᱡᱩᱱ 22, 23, 24᱾ ᱟᱨ ᱴᱷᱤᱠ ᱜᱮᱭᱟ, ᱛᱚᱵᱮ ᱥᱟᱱᱟᱢ ᱠᱚᱵᱚ ᱥᱮᱴᱮᱨᱚᱜᱼᱟ᱾ ᱱᱚᱣᱟ ᱵᱷᱤᱰᱤᱭᱳ ᱵᱮᱥ ᱵᱚ ᱵᱩᱡᱷᱟᱹᱣ ᱠᱮᱫ ᱠᱷᱟᱱ ᱫᱚ ᱦᱮᱢᱵᱨᱚᱢ ᱠᱟᱨᱡᱩ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱢᱟ ᱛᱚᱵᱮ ᱥᱟᱱᱟᱢ ᱠᱚ ᱡᱚᱦᱟᱨ᱾